ᱯᱳᱭᱞᱳ ᱨᱮ ᱥᱟᱱᱟᱢ ᱠᱚᱜᱮ ᱡᱚᱦᱟᱨ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚᱵᱚᱱ ᱥᱮᱬᱟᱭᱟ ᱡᱮ ᱵᱟᱝᱞᱟ ᱯᱟᱹᱨᱥᱤ ᱨᱮ ᱢᱤᱫ ᱵᱟᱨ ᱪᱤᱠᱤ ᱢᱮᱱᱟᱜ ᱠᱚᱣᱟ, ᱵᱟᱝᱞᱟ ᱯᱟᱹᱨᱥᱤ ᱥᱟᱶ ᱥᱟᱱᱛᱟᱲᱤ ᱪᱤᱠᱤ ᱵᱚᱱ ᱛᱩᱞᱟᱹ ᱡᱚᱠᱷᱟ ᱠᱚᱣᱟ ᱢᱤᱫ ᱵᱟᱨ᱾ ᱛᱟᱦᱞᱮ ᱯᱳᱭᱞᱳ ᱨᱮᱵᱚᱱ ᱧᱮᱞᱟ ᱡᱮ ᱱᱚᱝᱠᱟᱱ ᱵᱷᱤᱰᱤᱭᱳ ᱥᱟᱵ ᱠᱟᱛᱮᱧ ᱦᱮᱡ ᱟᱠᱟᱱᱟ ᱛᱮᱦᱮᱧ᱾ ᱱᱚᱣᱟ ᱫᱚ ᱟᱹᱰᱤ ᱛᱮᱫ ᱜᱮ ᱫᱤᱥᱟᱹ ᱫᱚᱦᱚ ᱡᱟᱹᱨᱩᱲᱟ, ᱪᱮᱫᱟᱜ ᱥᱮ ᱱᱚᱝᱠᱟ ᱟᱭᱢᱟ ᱟᱹᱲᱟᱹ ᱢᱮᱱᱟᱜᱼᱟ ᱥᱮ ᱚᱱᱠᱟᱱᱟᱜ ᱪᱤᱠᱤ ᱢᱮᱱᱟᱜᱼᱟ᱾ ᱧᱮᱞ ᱛᱟᱵᱚᱱ ᱯᱮ, ᱯᱳᱭᱞᱳ ᱨᱮ ᱱᱚᱰᱮ ᱢᱮᱱ ᱟᱠᱟᱫᱟ, ᱡᱟᱦᱟᱸ ᱞᱮᱠᱟᱧ ᱚᱞ ᱟᱠᱟᱫ ᱛᱟᱵᱚᱱᱟ, ᱱᱚᱰᱮ ᱢᱮᱱ ᱮᱫᱟ, ᱚᱞ ᱪᱤᱠᱤ ᱞᱤᱯᱤ ᱛᱮ ᱵᱟᱝᱞᱟ ᱟᱠᱷᱚᱨ ᱨᱮᱱᱟᱜ ᱨᱚᱥᱚᱭᱤ ᱟᱨ ᱫᱤᱨᱜᱷᱚᱭᱤ, ᱱᱚᱣᱟ ᱠᱤᱱ ᱞᱟᱹᱜᱤᱫ ᱫᱚ ᱵᱷᱤᱱᱟᱹ ᱪᱤᱠᱤ ᱫᱚ ᱵᱟᱹᱱᱩᱜᱼᱟ᱾ ᱚᱱᱟ ᱠᱤᱱ ᱞᱟᱹᱜᱤᱫ ᱫᱚ ᱤ ᱜᱮ ᱞᱟᱜᱟᱛᱚᱜᱼᱟ᱾ ᱦᱮᱸ, ᱧᱮᱞ ᱯᱮ, ᱵᱟᱝᱞᱟ ᱪᱤᱠᱤ ᱨᱮᱫᱚ ᱵᱚᱱ ᱧᱮᱞ ᱟᱠᱟᱫᱟ ᱚ ᱟ ᱨᱚᱥᱚᱭ ᱫᱤᱨᱜᱷᱚᱭ ᱥᱮ ᱠᱚ ᱠᱷᱚ ᱠᱚᱵᱚᱱ ᱧᱮᱞ ᱟᱠᱟᱫᱟ᱾ ᱱᱚᱰᱮ ᱚ ᱟ ᱨᱚᱥᱚᱭ ᱫᱤᱨᱜᱷᱚᱭ, ᱚᱱᱟ ᱨᱚᱥᱚᱭ ᱫᱤᱨᱜᱷᱚᱭ, ᱱᱚᱣᱟ ᱞᱟᱹᱜᱤᱫ ᱫᱚ ᱥᱟᱱᱛᱟᱲᱤ ᱫᱚ ᱵᱷᱮᱜᱟᱨ ᱪᱤᱠᱤ ᱵᱟᱹᱱᱩᱜᱼᱟ᱾ ᱱᱚᱣᱟ ᱠᱤᱱ ᱪᱤᱠᱤ ᱫᱚ ᱤ ᱛᱮᱜᱮ ᱠᱟᱹᱢᱤ ᱞᱟᱦᱟ ᱤᱫᱤᱭᱟ᱾ ᱚᱱᱟ ᱱᱩᱠᱤᱱ ᱞᱟᱹᱜᱤᱫ ᱫᱚ ᱤ ᱛᱮᱜᱮ ᱠᱟᱹᱢᱤ ᱞᱟᱦᱟ ᱤᱫᱤᱭᱟ᱾ ᱚᱱᱠᱟ ᱜᱮ ᱟᱨ ᱞᱟᱛᱟᱨ ᱨᱮ ᱢᱮᱱᱟᱜᱼᱟ, ᱢᱮᱱᱫᱟ ᱚᱞ ᱪᱤᱠᱤ ᱞᱤᱯᱤ ᱛᱮ ᱨᱚᱥᱚ ᱚ ᱟᱨ ᱫᱤᱨᱜᱷᱚ ᱚ, ᱱᱚᱣᱟ ᱠᱤᱱ ᱞᱟᱹᱜᱤᱫ ᱫᱚ ᱵᱷᱤᱱᱟᱹ ᱪᱤᱠᱤ ᱵᱟᱹᱱᱩᱜᱼᱟ᱾ ᱱᱚᱣᱟ ᱠᱤᱱ ᱞᱟᱹᱜᱤᱫ ᱦᱚᱸ ᱩ ᱛᱮᱜᱮ ᱠᱟᱹᱢᱤ ᱞᱟᱦᱟᱜᱼᱟ᱾ ᱧᱮᱞ ᱯᱮ, ᱵᱟᱝᱞᱟ ᱞᱤᱯᱤ ᱛᱮ ᱱᱚᱣᱟ ᱨᱚᱥᱚ ᱚ ᱟᱨ ᱫᱤᱨᱜᱷᱚ ᱱᱩᱠᱤᱱ ᱫᱚᱠᱤᱱ ᱵᱷᱤᱱᱟᱹ ᱵᱷᱤᱱᱟᱹ ᱜᱮᱭᱟ, ᱢᱮᱱᱠᱷᱟᱱ ᱚᱱᱟ ᱫᱚ ᱵᱟᱝ᱾ ᱥᱟᱱᱛᱟᱲᱤ ᱞᱤᱯᱤ ᱫᱚ ᱥᱩᱫᱷᱩ ᱩ ᱛᱮᱜᱮ, ᱥᱩᱫᱷᱩ ᱩ ᱛᱮᱜᱮ ᱩᱱᱠᱤᱱᱟᱜ ᱠᱟᱹᱢᱤ ᱞᱟᱦᱟ ᱤᱫᱤᱭᱟ᱾ ᱥᱟᱱᱛᱟᱲᱤ ᱫᱚ ᱚᱱᱟ ᱵᱷᱤᱱᱟᱹ ᱪᱤᱠᱤ ᱫᱚ ᱵᱟᱹᱱᱩᱜᱼᱟ, ᱚᱱᱟ ᱢᱤᱫᱴᱤᱡ ᱛᱮᱜᱮ ᱵᱟᱱᱟᱨᱟᱜ ᱮ ᱠᱟᱹᱢᱤᱭᱟ᱾ ᱚᱱᱠᱟ ᱱᱚᱣᱟ 3 ᱱᱚᱢᱵᱚᱨ ᱠᱷᱚᱛ ᱨᱮᱵᱚᱱ ᱧᱮᱞᱟ, ᱱᱚᱰᱮ ᱢᱮᱱ ᱮᱫᱟ, ᱧᱮᱞ ᱯᱮ, ᱱᱚᱰᱮ ᱢᱮᱱ ᱦᱚᱪᱚ ᱠᱮᱫᱟ, ᱚᱞ ᱪᱤᱠᱤ ᱛᱮᱫᱚ ᱮᱴᱟᱜ ᱪᱤᱠᱤ ᱞᱮᱠᱟ ᱫᱚ ᱵᱟᱝ ᱠᱚ ᱞᱟᱜᱟᱛᱚᱜᱼᱟ᱾ ᱱᱚᱣᱟ ᱞᱤᱯᱤ ᱨᱮᱫᱚ ᱚ, ᱟ, ᱤ, ᱩ, ᱮ, ᱳ ᱱᱩᱠᱩ ᱜᱮᱠᱚ ᱞᱟᱜᱟᱛᱚᱜᱼᱟ, ᱡᱟᱦᱟᱸ ᱫᱚ ᱚᱠᱟᱨ, ᱟᱠᱟᱨ, ᱤᱠᱟᱨ, ᱩᱠᱟᱨ, ᱮᱠᱟᱨ, ᱳᱠᱟᱨ, ᱱᱚᱣᱟ ᱠᱚ ᱞᱟᱹᱜᱤᱫ᱾ ᱱᱩᱠᱩ ᱨᱟᱦᱟ ᱟᱲᱟᱝ ᱜᱮ, ᱡᱟᱦᱟᱸ ᱫᱚ ᱟᱠᱟᱨ ᱱᱤᱭᱮ ᱠᱚ ᱠᱟᱹᱢᱤᱭᱟ, ᱩᱱᱠᱩ ᱱᱤᱭᱮ ᱜᱮ ᱞᱟᱦᱟ ᱪᱟᱞᱟᱜᱼᱟ᱾ ᱡᱮ ᱦᱟᱱᱟ ᱞᱮᱠᱟ, ᱡᱮ ᱱᱚᱝᱠᱟ ᱟᱠᱟᱨ ᱫᱚ ᱠᱚᱭᱟ ᱟᱠᱟᱨ ᱠᱚᱨᱮ ᱱᱚᱝᱠᱟ ᱞᱟᱜᱟᱜᱼᱟ, ᱠᱚᱭᱟ ᱟᱠᱟᱨ ᱠᱚᱭ ᱨᱚᱥᱤ ᱱᱚᱝᱠᱟ ᱫᱚ ᱵᱟᱝ ᱞᱟᱜᱟᱜᱼᱟ᱾ ᱚᱱᱟ ᱫᱚ ᱥᱩᱫᱷᱩ ᱫᱟ ᱚ, ᱟ, ᱢᱟᱱᱮ ᱨᱟᱦᱟ ᱟᱲᱟᱝ ᱪᱤᱠᱤ ᱛᱮᱜᱮ ᱠᱚ ᱠᱟᱹᱢᱤ ᱞᱟᱦᱟ ᱥᱮᱫ ᱠᱚ ᱞᱟᱦᱟ ᱤᱫᱤᱭᱟ᱾ 4 ᱨᱮ ᱢᱮᱱᱟᱜ ᱟᱠᱟᱫᱮᱭᱟ, 4 ᱱᱚᱢᱵᱚᱨ ᱠᱷᱚᱫ ᱨᱮ ᱧᱮᱞ ᱛᱟᱵᱚᱱ ᱯᱮ᱾ ᱧᱮᱞ ᱯᱮ ᱱᱚᱰᱮ ᱚ, ᱢᱟᱱᱮ ᱨᱟᱦᱟ ᱟᱲᱟᱝ, ᱡᱟᱦᱟᱸ ᱠᱚ ᱨᱟᱦᱟ ᱟᱲᱟᱝ ᱢᱮᱱᱟᱜ ᱠᱚᱣᱟ, ᱚ, ᱟ, ᱤ, ᱩ, ᱮ, ᱳ, ᱱᱚᱣᱟ ᱠᱚᱫᱚ ᱡᱟᱦᱟᱸ ᱪᱤᱠᱤ ᱨᱮᱭᱟᱜ ᱞᱟᱦᱟ ᱨᱮᱜᱮ, ᱞᱟᱦᱟ ᱨᱮ ᱟᱨ ᱵᱟᱝᱠᱷᱟᱱ ᱛᱟᱭᱱᱚᱢ ᱨᱮ ᱞᱟᱜᱟᱛᱚᱜᱼᱟ᱾ ᱡᱮᱞᱮᱠᱟ, ᱚ ᱨᱮᱱᱟᱜ ᱞᱟᱦᱟ ᱨᱮ ᱩ ᱞᱟᱜᱟᱣ ᱞᱮᱠᱷᱟᱱ ᱩᱨ ᱦᱩᱭᱩᱜ ᱠᱟᱱᱟ᱾ ᱚᱱᱠᱟᱜᱮ ᱚᱞ ᱢᱮᱱᱟᱜᱼᱟ ᱟᱨᱦᱚᱸ ᱤᱨ ᱨᱮ, ᱤᱨ ᱨᱮᱭᱟᱜ ᱛᱟᱭᱱᱚᱢ ᱨᱮ ᱩ ᱞᱟᱜᱟᱣ ᱞᱮᱠᱷᱟᱱ ᱩᱨ ᱦᱩᱭᱩᱜ ᱠᱟᱱᱟ᱾ ᱱᱚᱜᱼᱚ ᱱᱚᱝᱠᱟ ᱱᱚᱣᱟ ᱠᱚ ᱜᱟᱵᱟᱱ ᱠᱟᱛᱮ ᱡᱟᱦᱟᱸ ᱞᱮᱠᱟᱱ ᱪᱤᱠᱤ ᱨᱮᱭᱟᱜ ᱜᱮ ᱟᱲᱟᱝ ᱮ ᱵᱚᱫᱚᱞ ᱦᱚᱪᱚᱭᱟ᱾ ᱛᱟᱦᱞᱮ ᱱᱤᱭᱟᱹ ᱯᱩᱱᱭᱟᱹ ᱠᱷᱚᱫ ᱨᱮᱱᱟᱜ ᱵᱚᱱ ᱥᱮᱬᱟ ᱠᱮᱫᱟ᱾ ᱛᱟᱦᱞᱮ ᱵᱚᱱ ᱥᱮᱬᱟᱭᱟ ᱚ ᱪᱤᱠᱤ ᱨᱮᱭᱟᱜ ᱞᱟᱜᱟᱛ᱾ ᱚ ᱪᱤᱠᱤ ᱨᱮᱭᱟᱜ ᱞᱟᱜᱟᱛ᱾ ᱧᱮᱞ ᱯᱮ, ᱦᱚᱭᱛᱳ ᱵᱟᱝᱞᱟ ᱯᱟᱹᱨᱥᱤ ᱛᱮᱵᱚᱱ ᱯᱟᱲᱦᱟᱣ ᱟᱠᱟᱫ ᱜᱮᱭᱟ, ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱞᱟᱹᱜᱤᱫ ᱥᱮ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱞᱟᱹᱜᱤᱫ ᱵᱚᱱ ᱯᱟᱲᱦᱟᱣ ᱟᱠᱟᱫ ᱜᱮᱭᱟ ᱵᱚᱱ ᱦᱚᱭᱛᱳ ᱦᱩᱰᱤᱧ ᱨᱮ᱾ ᱧᱮᱞ ᱛᱟᱵᱚᱱ ᱯᱮ, ᱚᱠᱟᱨ, ᱡᱮᱢᱚᱱ ᱚᱛ ᱥᱮᱞᱮᱫ ᱚ ᱥᱚᱢᱟᱱ ᱛᱚ, ᱵᱟᱝᱞᱟ ᱛᱮᱫᱚ ᱛᱚ ᱡᱩᱠᱛᱚ ᱚ ᱥᱚᱢᱟᱱ ᱛᱚ ᱦᱩᱭᱩᱜ ᱠᱟᱱᱟ᱾ ᱚᱱᱠᱟᱜᱮ ᱚᱜ ᱥᱮᱞᱮᱫ ᱚ, ᱜᱚ, ᱚᱝ ᱥᱮᱞᱮᱫ ᱚ, ᱚᱝ, ᱞᱚ ᱥᱮᱞᱮᱫ ᱚ, ᱥᱚᱢᱟᱱ ᱞᱚ᱾ ᱱᱚᱜᱼᱚᱭ ᱡᱟᱦᱟᱸ ᱞᱮᱠᱟ ᱵᱟᱝᱞᱟ ᱯᱟᱹᱨᱥᱤ ᱛᱮᱦᱚᱸ ᱚᱱᱠᱟ ᱥᱮᱞᱮᱫ ᱤᱫᱤ ᱟᱠᱟᱱᱟ᱾ ᱛᱚ ᱚᱱᱠᱟ ᱟᱵᱚᱣᱟᱜ ᱥᱮᱞᱮᱫ ᱠᱟᱛᱮᱫ ᱢᱤᱫᱴᱟᱝ ᱚᱱᱟ ᱨᱮᱱᱟᱜ ᱡᱚ ᱛᱮ ᱚᱰᱚᱝᱚᱜ ᱠᱟᱱᱟ᱾ ᱡᱮᱢᱚᱱ ᱟᱠ ᱥᱟᱞᱟᱜ ᱚ ᱥᱮᱞᱮᱫ ᱞᱮᱠᱷᱟᱱ ᱠᱚ ᱦᱩᱭᱩᱜ ᱠᱟᱱᱟ, ᱟᱡ ᱥᱟᱞᱟᱜ ᱚ ᱥᱮᱞᱮᱫ ᱞᱮᱠᱷᱟᱱ ᱵᱚᱨᱜᱤ ᱡᱚ ᱥᱮ ᱡᱚ᱾ ᱡᱮᱢᱚᱱ ᱱᱚᱜᱼᱚ ᱱᱚᱰᱮ ᱢᱮᱱᱟᱜᱼᱟ, ᱟᱠ ᱥᱟᱞᱟᱜ ᱚ ᱥᱮᱞᱮᱫ ᱞᱮᱠᱷᱟᱱ ᱟᱠ ᱦᱩᱭᱩᱜ ᱠᱟᱱᱟ, ᱟᱨ ᱵᱟᱝᱞᱟ ᱛᱮᱠᱷᱟᱱ ᱫᱚ ᱠᱚ ᱥᱟᱞᱟᱜ ᱚ ᱥᱮᱞᱮᱫ ᱞᱮᱠᱷᱟᱱ ᱠᱚ ᱦᱩᱭᱩᱜ ᱠᱟᱱᱟ, ᱟᱡ ᱥᱟᱞᱟᱜ ᱚ ᱥᱮᱞᱮᱫ ᱞᱮᱠᱷᱟᱱ ᱟᱡ, ᱟᱨ ᱵᱟᱝᱞᱟ ᱛᱮᱫᱚ ᱵᱚᱨᱜᱤ ᱡᱚ ᱯᱞᱟᱥ ᱚ ᱥᱚᱢᱟᱱ ᱵᱚᱨᱜᱤ ᱡᱚ᱾ ᱚᱱᱠᱟᱜᱮ ᱤᱥ ᱥᱮᱞᱮᱫ ᱚ, ᱤᱥ, ᱤ ᱥᱮᱞᱮᱫ ᱚ, ᱤ, ᱚᱱᱠᱟᱜᱮ ᱵᱟᱝᱞᱟ ᱛᱮᱦᱚᱸ ᱦᱩᱭᱩᱜ ᱠᱟᱱᱟ᱾ ᱱᱚᱜᱼᱚᱭ ᱡᱮᱢᱚᱱ ᱫᱚᱱᱛᱚ ᱥᱚ ᱯᱞᱟᱥ ᱚ, ᱫᱚᱱᱛᱚ ᱥᱚ, ᱦᱚ ᱯᱞᱟᱥ ᱚ, ᱦᱚ, ᱚᱱᱠᱟ ᱥᱮᱞᱮᱫᱚᱜ ᱠᱟᱱ ᱛᱟᱵᱚᱱᱟ᱾ ᱛᱟᱦᱞᱮ ᱧᱮᱞᱟᱵᱚᱱ ᱚ ᱞᱟᱜᱟᱛ ᱠᱟᱛᱮᱫ ᱢᱤᱫ ᱵᱟᱨ ᱟᱹᱲᱟᱹ ᱠᱚ᱾ ᱯᱳᱭᱞᱳ ᱟᱹᱲᱟᱹ ᱨᱮ ᱢᱮᱱᱟᱜᱼᱟ ᱚᱠᱚᱭ, ᱚᱠᱚᱭ, ᱚᱞ, ᱞᱚᱞᱚ, ᱦᱚᱯᱚᱱ, ᱡᱚᱢ, ᱢᱚᱞᱚᱝ, ᱯᱚᱞᱚᱢ, ᱜᱚᱛᱚᱢ, ᱨᱚᱲ, ᱦᱚᱭ, ᱫᱚᱛᱚ, ᱛᱚᱞ᱾ ᱟᱫᱚ ᱱᱚᱜᱼᱚᱭ ᱡᱮ ᱚᱞ ᱮᱱᱟ, ᱡᱟᱦᱟᱸ ᱞᱮᱠᱟ ᱱᱚᱰᱮ ᱚ ᱪᱤᱠᱤ ᱨᱮᱭᱟᱜ ᱞᱟᱜᱟᱛ ᱵᱚᱱ ᱧᱮᱞ ᱠᱮᱫᱟ, ᱮᱱᱠᱷᱟᱱ ᱚᱱᱟ ᱞᱮᱠᱟᱛᱮ ᱱᱚᱣᱟ ᱞᱟᱜᱟᱛ ᱞᱮᱠᱷᱟᱱ ᱪᱮᱫ ᱞᱮᱠᱟ ᱦᱩᱭᱩᱜᱼᱟ? ᱱᱚᱣᱟ ᱫᱚ ᱦᱩᱭᱩᱜᱼᱟ ᱱᱚᱝᱠᱟ, ᱚ ᱥᱮᱞᱮᱫ ᱟᱠ ᱥᱮᱞᱮᱫ ᱚ ᱥᱮᱞᱮᱫ ᱩᱭ ᱥᱚᱢᱟᱱ ᱚᱠᱚᱭ᱾ ᱚᱱᱠᱟᱜᱮ ᱱᱚᱣᱟ ᱚᱞ ᱨᱮᱱᱟᱜ ᱦᱩᱭᱩᱜᱼᱟ ᱚ ᱥᱮᱞᱮᱫ ᱚᱞ᱾ ᱱᱚᱜᱼᱚ ᱱᱚᱝᱠᱟ ᱠᱚ ᱜᱟᱵᱟᱱᱚᱜ ᱛᱟᱵᱚᱱᱟ᱾ ᱱᱚᱣᱟ ᱦᱚᱯᱚᱱ, ᱦᱚᱯᱚᱱ ᱨᱮᱱᱟᱜ ᱪᱮᱫ ᱦᱩᱭᱩᱜᱼᱟ? ᱤ ᱥᱮᱞᱮᱫ ᱚ ᱥᱮᱞᱮᱫ ᱮᱯ ᱥᱮᱞᱮᱫ ᱚ ᱥᱮᱞᱮᱫ ᱚᱱᱠᱟ ᱥᱮᱞᱮᱫ ᱛᱟᱵᱚᱱᱟ᱾ ᱡᱮᱢᱚᱱ ᱱᱚᱣᱟ ᱵᱚᱱ ᱥᱮᱬᱟ ᱠᱮᱫᱟ ᱚᱞ ᱨᱮᱱᱟᱜ ᱚ ᱪᱤᱠᱤ ᱨᱮᱭᱟᱜ ᱞᱟᱜᱟᱛ, ᱤᱱᱟᱹ ᱯᱚᱨ ᱵᱚᱱ ᱧᱮᱞᱟ ᱟ ᱪᱤᱠᱤ ᱨᱮᱭᱟᱜ ᱞᱟᱜᱟᱛ᱾ ᱟᱠᱟᱨ ᱫᱚ ᱚᱱᱮ ᱢᱟᱲᱟᱝ ᱨᱤᱧ ᱢᱮᱱ ᱞᱮᱫ ᱞᱮᱠᱟ, ᱟᱠᱟᱨ ᱫᱚ ᱢᱤᱫᱴᱤᱡ ᱟᱠᱟᱨ ᱨᱮᱱᱟᱜ ᱮ ᱠᱟᱹᱢᱤᱭᱟ, ᱡᱟᱦᱟᱸ ᱱᱤᱭᱟᱹ ᱢᱟᱲᱟᱝ ᱵᱷᱤᱰᱤᱭᱳ ᱨᱤᱧ ᱵᱮᱱᱟᱣ ᱞᱮᱫᱟ᱾ ᱟᱠᱟᱨ ᱨᱮᱭᱟᱜ ᱮ ᱠᱟᱹᱢᱤᱭᱟ, ᱟᱠᱟᱨ᱾ ᱛᱟᱦᱞᱮ ᱚ ᱪᱤᱠᱤ ᱨᱮᱭᱟᱜ ᱞᱟᱜᱟᱛ ᱧᱮᱞ ᱞᱮᱠᱷᱟᱱ ᱧᱮᱞᱚᱜᱼᱟ ᱡᱮ ᱱᱚᱰᱮ ᱟᱠᱟᱨ ᱚ ᱥᱮᱞᱮᱫ ᱟ ᱥᱚᱢᱟᱱ ᱛᱟ᱾ ᱡᱮᱢᱚᱱ ᱵᱟᱝᱞᱟ ᱯᱟᱹᱨᱥᱤ ᱛᱮ ᱢᱮᱱᱟᱜᱼᱟ ᱛᱚ ᱯᱞᱟᱥ ᱟ ᱥᱚᱢᱟᱱ ᱛᱚ ᱟᱠᱟᱨ ᱛᱟ᱾ ᱚᱜ ᱥᱮᱞᱮᱫ ᱟ ᱜᱟ, ᱚᱜ ᱟ ᱜᱟ, ᱚᱞ ᱥᱮᱞᱮᱫ ᱟ ᱞᱟ᱾ ᱚᱱᱠᱟᱜᱮ ᱜᱚ ᱯᱞᱟᱥ ᱟ ᱜᱟ, ᱞᱚ ᱯᱞᱟᱥ ᱟ ᱞᱟ᱾ ᱪᱮᱫ ᱞᱮᱠᱟ ᱵᱚᱱ ᱯᱟᱲᱦᱟᱣᱮᱫ ᱛᱟᱦᱮᱱᱟ ᱠᱟᱹᱴᱤᱡ ᱨᱮ, ᱠᱚᱭ ᱟᱠᱟᱨ ᱠᱟ, ᱠᱚ ᱨᱟᱹᱥᱤ ᱠᱤ, ᱠᱚᱭ ᱫᱤᱨᱜᱷᱤ ᱠᱤ, ᱚᱱᱠᱟᱜᱮ ᱱᱚᱰᱮ ᱦᱚᱸ ᱱᱚᱝᱠᱟ ᱜᱮ ᱵᱟᱱᱟᱢᱚᱜ ᱛᱟᱵᱚᱱᱟ᱾ ᱚᱛ ᱯᱞᱟᱥ ᱟ ᱛᱟ, ᱚᱜ ᱯᱞᱟᱥ ᱟ ᱜᱟ, ᱚᱞ ᱯᱞᱟᱥ ᱟ ᱥᱚᱢᱟᱱ ᱞᱟ᱾ ᱛᱟᱦᱞᱮ ᱱᱚᱰᱮ ᱵᱚᱱ ᱧᱮᱞ ᱠᱮᱫᱟ, ᱱᱩᱠᱩ ᱯᱮᱭᱟ ᱜᱤᱧ ᱚᱞ ᱟᱠᱟᱫ ᱠᱚ ᱛᱟᱵᱚᱱᱟ, ᱩᱱᱟᱹᱜ ᱵᱷᱤᱰᱤᱭᱳ ᱵᱟᱹᱧ ᱡᱷᱟᱹᱞ ᱞᱮᱱ ᱠᱷᱟᱹᱛᱤᱨ ᱛᱮ᱾ ᱛᱟᱦᱞᱮ ᱚᱛ ᱨᱮ ᱟ ᱨᱮᱭᱟᱜ ᱞᱟᱜᱟᱛ ᱱᱚᱰᱮ ᱟᱹᱲᱟᱹ ᱵᱚᱱ ᱧᱮᱞᱟ, ᱚᱞ ᱟᱠᱟᱫ ᱠᱟᱛᱮ ᱟᱹᱲᱟᱹ ᱠᱚ, ᱡᱮᱢᱚᱱ ᱨᱟᱦᱟ, ᱢᱟᱨᱥᱟᱞ, ᱵᱟᱦᱟ, ᱥᱟᱠᱟᱢ, ᱜᱟᱵᱟᱱ, ᱱᱟᱜᱟᱢ, ᱦᱟᱢᱟᱞ, ᱛᱟᱭᱟᱱ, ᱨᱟᱵᱟᱝ, ᱞᱟᱛᱟᱨ, ᱯᱟᱭᱨᱟᱜ, ᱪᱟᱵᱟ, ᱯᱟᱨᱠᱚᱢ ᱟᱨ ᱯᱟᱛᱚᱢ᱾ ᱱᱚᱰᱮ ᱪᱮᱫ, ᱱᱚᱣᱟᱴᱟᱜ ᱟᱹᱲᱟᱹ ᱫᱚ ᱵᱷᱩᱞ ᱟᱠᱟᱱᱟ, ᱯᱟᱛᱚᱢ, ᱦᱮᱸ, ᱴᱷᱤᱠ ᱜᱮᱭᱟ, ᱯᱟᱛᱚᱢ ᱟᱹᱲᱟᱹ᱾ ᱧᱮᱞ ᱯᱮ, ᱱᱚᱰᱮ ᱢᱤᱫᱴᱤᱡ ᱵᱚᱱ ᱧᱮᱞ ᱠᱮᱫᱟ ᱛᱟᱭᱟᱱ᱾ ᱛᱚ ᱱᱚᱜᱼᱚ ᱛᱟᱭᱟᱱ ᱫᱚ, ᱛᱟᱭᱟᱱ ᱟᱹᱲᱟᱹ ᱨᱮᱱᱟᱜ ᱢᱮᱱᱮᱫ ᱫᱚ ᱪᱮᱫ ᱠᱟᱱᱟ? ᱢᱮᱱᱮᱫ ᱛᱟᱭᱟᱱ ᱟᱹᱲᱟᱹ ᱢᱟᱱᱮ ᱫᱚ ᱪᱮᱫ ᱵᱚᱱ ᱵᱩᱡᱷᱟᱹᱣᱟ? ᱛᱟᱭᱟᱱ ᱢᱟᱱᱮ ᱡᱟᱦᱟᱸᱭ ᱵᱟᱝᱞᱟ ᱛᱮ ᱠᱩᱢᱤᱨ ᱵᱚᱱ ᱢᱮᱛᱟ ᱠᱚ ᱠᱟᱱᱟ, ᱠᱩᱢᱦᱤᱨ, ᱚᱱᱟᱜᱮ ᱥᱟᱱᱛᱟᱲ ᱫᱚ ᱛᱟᱭᱟᱱ ᱵᱚᱱ ᱢᱮᱛᱟ ᱠᱚᱣᱟ᱾ ᱚᱱᱠᱟᱱ ᱟᱹᱰᱤ ᱟᱹᱲᱟᱹ ᱢᱮᱱᱟᱜᱼᱟ, ᱟᱵᱚ ᱥᱟᱱᱛᱟᱲᱤ ᱛᱮ ᱵᱟᱝ ᱵᱚᱱ ᱵᱟᱲᱟᱭᱟ᱾ ᱢᱮᱱᱠᱷᱟᱱ ᱚᱱᱟ ᱛᱟᱭᱟᱱ ᱨᱮᱱᱟᱜ ᱟᱹᱲᱟᱹ ᱫᱚ ᱡᱟᱦᱟᱸ ᱵᱟᱝᱞᱟ ᱛᱮᱵᱚᱱ ᱢᱮᱛᱟ ᱠᱚ ᱠᱟᱱᱟ ᱛᱟᱭᱟᱱ ᱢᱟᱜᱟᱲ, ᱩᱱᱠᱩ ᱜᱮ ᱛᱟᱭᱟᱱ ᱥᱟᱱᱛᱟᱲ ᱛᱮᱵᱚᱱ ᱢᱮᱛᱟ ᱠᱚ ᱠᱟᱱᱟ᱾ ᱛᱟᱦᱞᱮ ᱚᱸᱰᱮ ᱠᱷᱟᱱ ᱱᱚᱰᱮ ᱧᱮᱞ ᱠᱮᱫᱟ ᱵᱚᱱ ᱚ ᱨᱮᱭᱟᱜ ᱞᱟᱜᱟᱛ, ᱱᱚᱣᱟ ᱨᱮᱱᱟᱜ ᱤᱭᱟᱹ ᱪᱮᱫ ᱞᱮᱠᱟ ᱦᱩᱭᱩᱜᱼᱟ? ᱛᱟᱦᱞᱮ ᱨᱟᱦᱟᱞᱟ, ᱤᱨ ᱥᱮᱞᱮᱫ ᱤ ᱥᱮᱞᱮᱫ ᱟ ᱥᱮᱞᱮᱫ ᱚᱞ ᱥᱮᱞᱮᱫ ᱟ᱾ ᱱᱚᱣᱟ ᱥᱚᱢᱟᱱ ᱦᱩᱭᱩᱜ ᱠᱟᱱᱟ ᱨᱟᱦᱞᱟ᱾ ᱚᱱᱠᱟ ᱢᱤᱫᱴᱟᱝ ᱛᱚᱸᱜᱮ ᱠᱟᱛᱮᱫ ᱢᱤᱫᱴᱟᱝ ᱟᱵᱚᱣᱟᱜ ᱟᱹᱲᱟᱹ ᱵᱮᱱᱟᱜ ᱠᱟᱱᱟ᱾ ᱤᱱᱟᱹ ᱯᱚᱨᱮ ᱵᱚᱱ ᱧᱮᱞᱟ ᱤ ᱨᱮᱭᱟᱜ ᱞᱟᱜᱟᱫ, ᱡᱟᱦᱟᱸ ᱫᱚ ᱤ, ᱡᱟᱦᱟᱸ ᱫᱚ ᱨᱩᱥᱤ ᱨᱮᱱᱟᱜ ᱮ ᱠᱟᱹᱢᱤᱭᱮᱫᱟ ᱤ ᱫᱚ᱾ ᱤ ᱪᱤᱠᱤ ᱨᱮᱭᱟᱜ ᱞᱟᱜᱟᱫ ᱡᱮᱢᱚᱱ ᱯᱳᱭᱞᱳ ᱨᱮ ᱢᱮᱱᱟᱜᱼᱟ ᱤ ᱨᱮᱭᱟᱜ ᱞᱟᱜᱟᱫ ᱚᱛ ᱥᱮᱞᱮᱫ ᱤ ᱥᱚᱢᱟᱱ ᱛᱤ, ᱵᱟᱝᱞᱟ ᱯᱟᱹᱨᱥᱤ ᱛᱮ ᱢᱮᱱᱟᱜᱼᱟ ᱛᱚ ᱯᱞᱟᱥ ᱤ ᱥᱚᱢᱟᱱ ᱛᱚ ᱨᱩᱥᱤ ᱛᱤ, ᱚᱠ ᱯᱞᱟᱥ ᱤ ᱥᱚᱢᱟᱱ ᱜᱤ, ᱵᱟᱝᱞᱟ ᱯᱟᱹᱨᱥᱤ ᱛᱮ ᱜᱚ ᱯᱞᱟᱥ ᱨᱚᱥᱚᱭᱤ ᱥᱚᱢᱟᱱ ᱜᱚᱭ ᱨᱚᱥᱤ ᱜᱤ, ᱚᱞ ᱥᱮᱞᱮᱫ ᱤ ᱥᱚᱢᱟᱱ ᱞᱤ, ᱵᱟᱝᱞᱟ ᱯᱟᱹᱨᱥᱤ ᱛᱮ ᱞᱚ ᱯᱞᱟᱥ ᱨᱚᱥᱚᱭᱤ ᱥᱚᱢᱟᱱ ᱞᱚᱭ ᱨᱚᱥᱤ ᱞᱤ᱾ ᱱᱚᱜᱼᱚ ᱱᱚᱝᱠᱟ ᱠᱟᱛᱮᱫ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱵᱚᱱ ᱯᱟᱲᱦᱟᱣ ᱦᱚᱪᱚ ᱠᱚᱢᱟ᱾ ᱡᱟᱦᱟᱸ ᱛᱤᱱᱟᱹᱜ ᱥᱚᱦᱞᱮ ᱛᱮᱜᱮ ᱧᱮᱞ ᱛᱟᱵᱚᱱ ᱦᱩᱭᱩᱜ ᱠᱟᱱᱟ᱾ ᱮᱸᱰᱮᱠᱷᱟᱱ ᱱᱚᱰᱮ ᱤ ᱨᱮᱭᱟᱜ ᱞᱟᱜᱟᱫ, ᱤ ᱞᱟᱜᱟᱫ ᱠᱟᱛᱮᱫ ᱟᱹᱲᱟᱹ ᱠᱚᱵᱚᱱ ᱧᱮᱞᱟ ᱢᱤᱫ ᱵᱟᱨ᱾ ᱡᱮᱢᱚᱱ ᱤᱯᱤᱞ, ᱛᱤᱠᱤᱱ, ᱨᱤᱢᱤᱞ, ᱯᱩᱱ ᱨᱮ ᱢᱮᱱᱟᱜᱼᱟ ᱪᱤᱨ, ᱢᱚᱬᱮ ᱨᱮ ᱢᱮᱱᱟᱜᱼᱟ ᱡᱤᱣᱤ, ᱛᱩᱨᱩᱭ ᱨᱮ ᱢᱮᱱᱟᱜᱼᱟ ᱦᱤᱸᱥᱤᱫ, ᱮᱭᱟᱭ ᱨᱮ ᱢᱮᱱᱟᱜᱼᱟ ᱵᱤᱨ, ᱤᱨᱟᱹᱞ ᱨᱮ ᱢᱮᱱᱟᱜᱼᱟ ᱥᱤᱯᱤ, 9 ᱱᱚᱢᱵᱚᱨ ᱨᱮ ᱢᱮᱱᱟᱜᱼᱟ ᱜᱤᱛᱤᱞ, 10 ᱱᱚᱢᱵᱚᱨ ᱨᱮ ᱢᱮᱱᱟᱜᱼᱟ ᱫᱤᱯᱤᱞ, 11 ᱱᱚᱢᱵᱚᱨ ᱨᱮ ᱢᱮᱱᱟᱜᱼᱟ ᱵᱤᱱᱤᱰ, 12 ᱱᱚᱢᱵᱚᱨ ᱨᱮ ᱠᱤᱢᱤᱱ, 13 ᱱᱚᱢᱵᱚᱨ ᱨᱮᱱᱟᱜ ᱪᱤᱠᱤ᱾ ᱱᱚᱜᱼᱚᱭ ᱛᱟᱦᱞᱮ ᱱᱚᱰᱮ ᱦᱚᱸ ᱧᱮᱞᱟᱵᱚᱱ ᱛᱟᱦᱞᱮ ᱤᱯᱤᱞ ᱨᱮᱭᱟᱜ ᱞᱟᱜᱟᱫ ᱪᱮᱫ ᱞᱮᱠᱟ ᱠᱟᱛᱮ, ᱱᱚᱣᱟ ᱪᱮᱫ ᱞᱮᱠᱟ ᱠᱟᱛᱮ ᱤᱯᱤᱞᱮ ᱵᱮᱱᱟᱣ ᱠᱮᱫᱟ, ᱚᱱᱟ ᱱᱚᱝᱠᱟ ᱤ ᱥᱮᱞᱮᱫ ᱮᱯ ᱥᱮᱞᱮᱫ ᱤ ᱥᱮᱞᱮᱫ ᱚᱞ ᱥᱚᱢᱟᱱ ᱤᱯᱤᱞ᱾ ᱱᱚᱜᱼᱚ ᱱᱚᱝᱠᱟ ᱛᱤᱱᱟᱹᱜ ᱪᱮᱦᱨᱟ ᱯᱨᱚᱛᱷᱚᱢ ᱠᱷᱚᱱ ᱱᱚᱝᱠᱟ ᱨᱟᱹᱯᱩᱫ ᱨᱟᱹᱯᱩᱫ ᱡᱟᱦᱟᱸ ᱞᱮᱠᱟ ᱵᱟᱝᱞᱟ ᱯᱟᱹᱨᱥᱤ ᱯᱟᱲᱦᱟᱜ ᱥᱚᱢᱚᱭ ᱵᱚᱱ ᱥᱮᱬᱟ ᱞᱮᱫᱟ, ᱚᱱᱠᱟ ᱜᱮ ᱟᱵᱚ ᱥᱟᱱᱛᱟᱲᱤ ᱯᱟᱹᱨᱥᱤ ᱛᱮᱦᱚᱸ ᱱᱚᱝᱠᱟ ᱵᱚᱱ ᱥᱮᱬᱟᱭ ᱢᱟ᱾ ᱚᱱᱠᱟ ᱨᱟᱹᱯᱩᱫ ᱨᱟᱹᱯᱩᱫ ᱛᱮ ᱟᱹᱲᱟᱹ ᱵᱮᱱᱟᱣ ᱟᱠᱟᱱᱟ ᱢᱤᱫᱴᱟᱝ᱾ ᱱᱤᱭᱟᱹ ᱯᱚᱨᱮ ᱵᱚᱱ ᱧᱮᱞᱟ ᱤ ᱯᱚᱨᱮ ᱩ᱾ ᱩ ᱨᱮᱭᱟᱜ ᱦᱚᱸ ᱚᱱᱠᱟ ᱜᱮ ᱦᱩᱭᱩᱜᱼᱟ᱾ ᱱᱚᱰᱮ ᱵᱟᱹᱧ ᱢᱮᱱ ᱮᱫᱟ, ᱡᱟᱹᱱᱤᱡ ᱯᱮ ᱥᱮᱬᱟ ᱠᱮᱫᱟ ᱢᱟᱲᱟᱝ ᱥᱮᱱᱟᱜ ᱡᱟᱦᱟᱸ ᱞᱮᱠᱟ ᱧᱮᱞ ᱠᱟᱛᱮᱫ᱾ ᱱᱚᱰᱮ ᱦᱚᱸ ᱚᱱᱠᱟ ᱜᱮ ᱵᱟᱝᱞᱟ ᱛᱮ ᱟᱨ ᱥᱟᱱᱛᱟᱲᱤ ᱛᱮ ᱚᱞ ᱨᱟᱠᱟᱵ ᱟᱠᱟᱱ ᱡᱟᱦᱟᱸ ᱚᱛ ᱯᱞᱟᱥ ᱩ ᱥᱚᱢᱟᱱ ᱛᱩ, ᱚᱜ ᱯᱞᱟᱥ ᱩ ᱥᱚᱢᱟᱱ ᱜᱩ, ᱚᱞ ᱯᱞᱟᱥ ᱩ ᱥᱚᱢᱟᱱ ᱞᱩ᱾ ᱛᱟᱦᱞᱮ ᱱᱚᱰᱮ ᱥᱩᱫᱷᱩ ᱵᱚᱱ ᱧᱮᱞᱟ ᱩ ᱨᱮᱭᱟᱜ ᱞᱟᱜᱟᱛ ᱠᱟᱛᱮᱫ ᱟᱹᱲᱟᱹ ᱠᱚ᱾ ᱢᱤᱫ ᱨᱮ ᱩᱞ, ᱵᱟᱨ ᱨᱮ ᱞᱩᱛᱩᱨ, ᱯᱮ ᱨᱮ ᱠᱩᱠᱢᱩ, ᱯᱩᱱ ᱨᱮ ᱵᱩᱞᱩᱝ, ᱢᱚᱬᱮ ᱨᱮ ᱥᱩᱱᱩᱢ, ᱛᱩᱨᱩᱭ ᱨᱮ ᱩᱠᱩᱡ, ᱮᱭᱟᱭ ᱨᱮ ᱧᱩᱛᱩᱢ, ᱤᱨᱟᱹᱞ ᱨᱮ ᱫᱩᱲᱩᱵ, ᱟᱨᱮ ᱨᱮ ᱦᱩᱛᱩᱢ, 10 ᱨᱮ ᱨᱩ, 11 ᱱᱚᱢᱵᱚᱨ ᱨᱮ ᱡᱩᱛ᱾ ᱱᱚᱣᱟ ᱦᱚᱸ ᱢᱟᱲᱟᱝ ᱥᱮᱫ ᱞᱮᱠᱟᱜᱮ ᱜᱟᱵᱟᱱᱚᱜ ᱛᱟᱵᱚᱱᱟ᱾ ᱤᱱᱟᱹ ᱯᱚᱨᱮ ᱵᱚᱱ ᱧᱮᱞᱟ ᱮ ᱨᱮᱭᱟᱜ ᱞᱟᱜᱟᱛ᱾ ᱮ ᱨᱮᱭᱟᱜ ᱞᱟᱜᱟᱛ ᱦᱚᱸ ᱚᱱᱠᱟ ᱜᱮ ᱦᱩᱭᱩᱜᱼᱟ᱾ ᱱᱚᱜᱼᱚᱭ ᱚᱞ ᱠᱟᱜ ᱛᱟᱵᱚᱱᱟ, ᱡᱟᱦᱟᱸ ᱯᱳᱭᱞᱳ ᱥᱮᱫ ᱞᱮᱠᱟᱧ ᱢᱮᱱ ᱠᱮᱫᱟ, ᱚᱱᱠᱟ ᱜᱮ ᱮ ᱫᱚ ᱮᱠᱟᱨ ᱨᱮᱭᱟᱜ ᱮ ᱠᱟᱹᱢᱤᱭᱟ, ᱡᱟᱦᱟᱸ ᱫᱚ ᱮᱠᱟᱨ ᱨᱮᱭᱟᱜ ᱮ ᱠᱟᱹᱢᱤᱭᱟ᱾ ᱟᱨ ᱦᱟᱱᱟ ᱩ ᱫᱚ ᱵᱟᱹᱧ ᱞᱟᱹᱭᱮᱫ ᱵᱚᱱ ᱛᱟᱵᱚᱱᱟ, ᱩ ᱫᱚ ᱨᱩᱥᱩ ᱨᱮᱭᱟᱜ ᱮ ᱠᱟᱹᱢᱤᱭᱟ᱾ ᱨᱩᱥᱩ, ᱡᱟᱦᱟᱸ ᱫᱚ ᱨᱚᱥᱥᱚ ᱳ ᱥᱮ ᱫᱤᱨᱜᱷᱚ ᱳ, ᱚᱱᱟ ᱵᱟᱱᱟᱨ ᱠᱤᱱ ᱞᱟᱹᱜᱤᱫ ᱢᱤᱫᱴᱤᱡ ᱜᱮ ᱢᱮᱱᱟᱜᱼᱟ᱾ ᱟᱵᱚ ᱥᱟᱱᱛᱟᱲᱤ ᱫᱚ ᱩ ᱜᱮ ᱚᱱᱟ ᱨᱚᱥᱥᱚ ᱳ ᱟᱨ ᱫᱤᱨᱜᱷᱚ ᱳ ᱞᱟᱹᱜᱤᱫ ᱫᱚᱭ ᱠᱟᱹᱢᱤᱭᱟ᱾ ᱟᱨ ᱮ ᱫᱚ ᱮᱠᱟᱨ ᱨᱮᱱᱟᱜ ᱮ ᱠᱟᱹᱢᱤᱭᱟ᱾ ᱛᱟᱦᱞᱮ ᱮ ᱨᱮᱭᱟᱜ ᱞᱟᱜᱟᱛ ᱟᱹᱲᱟᱹ ᱵᱚᱱ ᱧᱮᱞ ᱞᱮᱜᱮ ᱢᱤᱫ ᱵᱟᱨ᱾ ᱢᱤᱫ ᱨᱮ ᱞᱮᱞᱦᱟ, ᱵᱟᱨ ᱨᱮ ᱮᱜᱮᱨ, ᱯᱮ ᱨᱮ ᱜᱮᱞᱮ, ᱯᱩᱱ ᱨᱮ ᱧᱮᱞᱮ, ᱢᱚᱬᱮ ᱨᱮ ᱠᱮᱴᱮᱡ, ᱛᱩᱨᱩᱭ ᱨᱮ ᱵᱮᱨᱮᱞ᱾ ᱱᱚᱣᱟ ᱦᱚᱸ, ᱱᱚᱣᱟ ᱨᱮᱱᱟᱜ ᱞᱟᱜᱟᱛ ᱦᱚᱸ ᱢᱟᱲᱟᱝ ᱥᱮᱫ ᱵᱚᱱ ᱧᱮᱞ ᱟᱠᱟᱫ, ᱚᱱᱟ ᱞᱮᱠᱟ ᱜᱮ ᱦᱩᱭᱩᱜᱼᱟ᱾ ᱤᱱᱟᱹ ᱯᱚᱨᱮ ᱢᱮᱱᱟᱜᱼᱟ ᱳ ᱨᱮᱭᱟᱜ ᱞᱟᱜᱟᱛ᱾ ᱳ ᱨᱮᱭᱟᱜ ᱞᱟᱜᱟᱛ ᱦᱚᱸ ᱧᱮᱞ ᱧᱟᱢ ᱫᱟᱯᱮ ᱱᱚᱰᱮ᱾ ᱳ ᱫᱚ ᱳᱠᱟᱨ ᱨᱮᱭᱟᱜ ᱮ ᱠᱟᱹᱢᱤᱭᱟ᱾ ᱳᱠᱟᱨ, ᱡᱟᱦᱟᱸ ᱫᱚ ᱳ, ᱵᱟᱝᱞᱟ ᱯᱟᱹᱨᱥᱤ ᱛᱮᱫᱚ ᱳ, ᱱᱚᱣᱟ ᱳᱠᱟᱨ ᱨᱮᱱᱟᱜ ᱮ ᱠᱟᱹᱢᱤᱭᱟ᱾ ᱡᱟᱦᱟᱸ ᱞᱮᱠᱟ ᱵᱟᱝᱞᱟ ᱛᱮᱵᱚᱱ ᱧᱮᱞ ᱧᱟᱢ ᱮᱫᱟ, ᱚᱛ ᱯᱞᱟᱥ ᱳ ᱥᱚᱢᱟᱱ ᱛᱚᱭᱚ ᱳᱠᱟᱨ ᱛᱳ᱾ ᱚᱱᱠᱟᱜᱮ ᱥᱟᱱᱛᱟᱲᱤ ᱯᱟᱹᱨᱥᱤ ᱛᱮᱦᱚᱸ ᱚᱞ ᱟᱠᱟᱫᱟᱹᱧ, ᱚᱛ ᱯᱞᱟᱥ ᱳ ᱥᱚᱢᱟᱱ ᱛᱳ᱾ ᱛᱟᱦᱞᱮ ᱳ ᱨᱮᱭᱟᱜ ᱞᱟᱜᱟᱛ ᱢᱤᱫ ᱵᱟᱨ ᱟᱹᱲᱟᱹ ᱵᱚᱱ ᱧᱮᱞ ᱜᱚᱫ ᱠᱟᱜ ᱞᱮᱜᱮ᱾ ᱢᱤᱫ ᱠᱳᱠᱚᱱ, ᱵᱟᱨ ᱩᱯᱨᱩᱢ, ᱯᱮ ᱨᱮ ᱢᱮᱱᱟᱜᱼᱟ ᱛᱳᱲ, ᱯᱩᱱ ᱨᱮ ᱢᱮᱱᱟᱜᱼᱟ ᱜᱚᱜᱚ, ᱢᱚᱬᱮ ᱨᱮ ᱢᱮᱱᱟᱜᱼᱟ ᱞᱚᱯᱚᱞ, ᱛᱩᱨᱩᱭ ᱨᱮ ᱢᱮᱱᱟᱜᱼᱟ ᱠᱳᱢᱵᱽᱲᱳ, ᱮᱭᱟᱭ ᱨᱮ ᱢᱮᱱᱟᱜᱼᱟ ᱠᱳᱞ, ᱤᱨᱟᱹᱞ ᱨᱮ ᱢᱮᱱᱟᱜᱼᱟ ᱦᱳᱲᱳ, ᱟᱨᱮ ᱨᱮ ᱢᱮᱱᱟᱜᱼᱟ ᱥᱳᱨ᱾ ᱛᱚ ᱱᱚᱜᱼᱚ ᱱᱚᱝᱠᱟ ᱱᱚᱣᱟ ᱨᱮᱱᱟᱜ ᱞᱟᱜᱟᱛ ᱦᱚᱸ ᱢᱟᱲᱟᱝ ᱥᱮᱫ ᱞᱮᱠᱟ ᱜᱮᱵᱚᱱ ᱞᱟᱜᱟᱛᱟ᱾ ᱢᱟ ᱛᱚᱵᱮ ᱵᱷᱤᱰᱤᱭᱳ ᱵᱟᱹᱲᱛᱤ ᱡᱮᱞᱮᱧᱚᱜ ᱠᱟᱱ ᱠᱷᱟᱹᱛᱤᱨ ᱛᱮ ᱱᱚᱛᱮ ᱯᱩᱥᱴᱟᱹᱣ ᱧᱚᱜ ᱵᱟᱹᱧ ᱵᱩᱡᱷᱟᱹᱣᱮᱫ ᱯᱮᱭᱟ, ᱢᱟᱲᱟᱝ ᱥᱮᱫ ᱤᱧ ᱵᱩᱡᱷᱟᱹᱣ ᱟᱠᱟᱫ ᱯᱮᱭᱟ ᱟᱨ ᱟᱥᱟᱭᱮᱫᱟᱹᱧ ᱱᱟᱯᱟᱭ ᱛᱮᱜᱮ ᱥᱮᱬᱟ ᱟᱠᱟᱫᱟ ᱯᱮ᱾ ᱛᱚ ᱱᱚᱣᱟ ᱚᱱᱟ ᱡᱟᱦᱟᱸ ᱠᱚᱨᱮᱱᱟᱜ ᱫᱚ ᱵᱮᱥ ᱴᱷᱤᱠ ᱵᱟᱹᱧ ᱥᱮᱬᱟ ᱵᱚᱱ ᱛᱟᱵᱚᱱᱟ, ᱢᱟᱲᱟᱝ ᱞᱮᱠᱟᱜᱮ ᱥᱟᱱᱟᱢᱟᱜ ᱜᱮ ᱦᱩᱭᱩᱜᱼᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱱᱟ᱾ ᱟᱨ ᱵᱚᱱ ᱧᱟᱯᱟᱢᱟ ᱫᱚᱥᱟᱨ ᱵᱷᱤᱰᱤᱭᱳ ᱨᱮ᱾ ᱢᱟ ᱛᱚᱵᱮ ᱢᱩᱪᱟᱹᱫ ᱨᱮ ᱥᱟᱱᱟᱢ ᱠᱚᱜᱮ ᱡᱚᱦᱟᱨ᱾